ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ ᱦᱟᱸᱜ, ᱦᱚᱞᱟ ᱢᱤᱫᱴᱮᱡ ᱥᱚᱨᱴ ᱵᱷᱤᱰᱤᱭᱳ, ᱨᱤᱞᱥ ᱵᱷᱤᱰᱤᱭᱳ ᱞᱮᱠᱟᱜᱤᱧ ᱟᱯᱞᱳᱰ ᱞᱮᱫ ᱛᱟᱦᱮᱱᱚᱜᱼᱟ, ᱡᱮ ᱢᱤᱫᱴᱮᱡ ᱦᱟᱲᱟᱢᱵᱟ ᱦᱚᱲ, ᱡᱟᱦᱟᱸᱭ 25 ᱵᱤᱜᱷᱟᱹ ᱡᱩᱢᱤ ᱨᱮᱱ ᱢᱟᱹᱞᱤᱠ ᱠᱟᱱᱟᱭ, ᱠᱤᱱᱛᱩ ᱛᱮᱦᱮᱧ ᱫᱚ ᱩᱱᱤ ᱫᱚ ᱦᱟᱸᱜ ᱵᱮᱞᱪᱟ ᱨᱮᱱᱟᱜ ᱮ ᱠᱟᱹᱢᱤ ᱠᱟᱱᱟ᱾ ᱢᱟᱱᱮ ᱵᱮᱞᱪᱟ ᱛᱮ ᱜᱤᱛᱤᱞ, ᱞᱟᱹᱴᱩ ᱞᱟᱹᱴᱩ ᱜᱟᱹᱰᱤ ᱠᱷᱚᱱᱟᱜ ᱜᱤᱛᱤᱞᱮ ᱠᱷᱟᱹᱞᱤᱭᱟᱭ, ᱱᱚᱣᱟ ᱜᱮ ᱠᱟᱹᱢᱤ ᱛᱟᱭ᱾ 25 ᱵᱤᱜᱷᱟᱹ ᱡᱩᱢᱤ ᱪᱤᱠᱟᱹᱭᱮᱱ ᱛᱟᱭᱟ, ᱱᱚᱣᱟ ᱤᱫᱤ ᱠᱟᱛᱮ ᱦᱟᱸᱜ ᱟᱹᱰᱤ ᱦᱚᱲᱟᱜ ᱠᱚᱢᱮᱱᱴ ᱛᱟᱦᱮᱸ ᱠᱟᱱᱟ, ᱵᱷᱤᱰᱤᱭᱳ ᱯᱮ ᱟᱹᱜᱩᱭ ᱯᱮ ᱢᱤᱛᱟᱹᱧ ᱠᱟᱱ ᱛᱟᱦᱮᱱᱚᱜᱼᱟ᱾ ᱛᱚ ᱤᱧ ᱦᱚᱧ ᱢᱮᱱ ᱠᱟᱜᱼᱟ, ᱵᱟᱝ, ᱪᱚᱞᱚ ᱴᱷᱤᱠ ᱜᱮᱭᱟ, ᱩᱱᱤᱭᱟᱜ ᱥᱴᱳᱨᱤ ᱦᱚᱸ ᱤᱧᱟᱹᱜ ᱱᱤᱡᱮᱨᱟᱜ ᱢᱚᱪᱟ ᱛᱮᱜᱮ ᱱᱟᱦᱟᱜ ᱤᱧ ᱞᱟᱹᱭ ᱞᱮᱜᱮ᱾ ᱱᱩᱭ ᱦᱚᱲ, ᱦᱟᱲᱟᱢᱵᱟ ᱦᱚᱲ ᱫᱚ ᱦᱟᱸᱜ ᱟᱞᱮ ᱠᱷᱚᱱ ᱫᱚ ᱦᱟᱸᱜ ᱱᱟᱥᱮᱭᱟᱜ ᱡᱷᱟᱹᱞ ᱨᱮᱱ ᱠᱟᱱᱟᱭ, ᱨᱩᱯᱟᱦᱟᱨ ᱧᱩᱛᱩᱢ, ᱢᱟᱱᱮ ᱟᱞᱮ ᱴᱷᱮᱱ ᱠᱷᱚᱱ ᱫᱚ ᱢᱚᱴᱟᱢᱩᱴᱤ 10 ᱠᱤᱞᱳᱢᱤᱴᱟᱨ ᱡᱷᱟᱹᱞ ᱨᱮᱱ ᱠᱟᱱᱟᱭ᱾ ᱟᱨ ᱩᱱᱤ ᱦᱚᱸ ᱚᱱᱠᱟ ᱦᱟᱸᱜ ᱠᱟᱹᱢᱤ ᱠᱚᱜᱮ ᱦᱟᱸᱰᱮ ᱱᱚᱰᱮ ᱛᱟᱦᱮᱸ ᱵᱟᱲᱟᱜᱼᱟᱭ, ᱯᱷᱳᱱ ᱦᱚᱸ ᱵᱟᱹᱱᱩᱜ ᱛᱟᱭᱟ᱾ ᱦᱚᱞᱟ ᱢᱟᱧ ᱧᱟᱢ ᱠᱮᱫᱮ ᱱᱚᱰᱮ, ᱛᱚᱧ ᱢᱮᱛᱟ ᱫᱮᱭᱟ, "ᱦᱟᱲᱟᱢᱵᱟ, ᱟᱢᱟᱜ ᱢᱤᱫᱴᱮᱱ ᱵᱷᱤᱰᱤᱭᱳᱧ ᱛᱮᱭᱟᱨᱟ᱾" ᱛᱚ ᱚᱱᱮ ᱥᱚᱨᱴ ᱵᱷᱤᱰᱤᱭᱳᱧ ᱛᱮᱭᱟᱨ ᱠᱮᱫ ᱛᱟᱭᱟ᱾ ᱛᱚ ᱡᱚᱠᱷᱚᱱ ᱵᱷᱤᱰᱤᱭᱳᱧ ᱟᱯᱞᱳᱰ ᱠᱮᱫᱟ, ᱟᱹᱰᱤ ᱜᱟᱱ ᱦᱚᱲ ᱯᱮ ᱨᱤᱠᱩᱭᱮᱥᱴ ᱠᱤᱫᱤᱧᱟ ᱡᱮ ᱱᱩᱭ ᱱᱤᱭᱮᱛᱮ ᱞᱚᱝ ᱵᱷᱤᱰᱤᱭᱳ ᱟᱹᱜᱩᱭ ᱢᱮ, ᱪᱮᱫ ᱠᱟᱱᱟ ᱥᱴᱳᱨᱤ ᱵᱟᱰᱟᱭ ᱦᱚᱪᱚ ᱞᱮᱢᱮ᱾ ᱛᱚ ᱦᱟᱸᱜ ᱩᱱᱤ ᱤᱫᱤ ᱠᱟᱛᱮ ᱠᱤᱱᱛᱩ ᱵᱷᱤᱰᱤᱭᱳ ᱡᱮᱧ ᱵᱮᱱᱟᱣᱟ, ᱩᱱᱤᱭᱟᱜ ᱢᱳᱵᱟᱭᱤᱞ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ, ᱠᱤᱱᱛᱩ ᱚᱲᱟᱜ ᱫᱚᱧ ᱵᱟᱰᱟᱭ ᱛᱟᱭᱟ ᱚᱠᱟᱨᱮ ᱛᱟᱭ᱾ ᱛᱚ ᱡᱮᱴᱩᱠᱩ ᱥᱴᱳᱨᱤ ᱩᱱᱤ ᱵᱤᱥᱚᱭ ᱛᱮᱧ ᱵᱟᱰᱟᱭᱟ, ᱥᱟᱹᱨᱤᱜᱮ ᱩᱱᱤᱭᱟᱜ ᱢᱚᱪᱟ ᱛᱮᱜᱮᱧ ᱟᱸᱡᱚᱢ ᱠᱟᱫᱟ᱾ ᱟᱸᱡᱚᱢ ᱠᱟᱛᱮ ᱟᱯᱮ ᱦᱚᱸᱯᱮ ᱢᱟᱱᱮ ᱪᱤᱱᱛᱟᱹ ᱨᱮᱯᱮ ᱯᱟᱲᱟᱜᱼᱟ ᱡᱮ ᱢᱤᱫ ᱦᱚᱲ ᱥᱚᱸᱜᱮ, ᱢᱤᱫ ᱦᱚᱲ ᱢᱟᱱᱮ ᱚᱱᱠᱟ ᱫᱷᱚᱱ ᱥᱚᱢᱯᱚᱛᱛᱤ ᱛᱮ ᱤᱱᱟᱹᱜ ᱠᱤᱥᱟᱹᱬ ᱦᱚᱲ, ᱛᱮᱦᱮᱧ ᱪᱮᱫ ᱦᱚᱸ ᱵᱟᱹᱱᱩᱜ ᱛᱟᱭᱟ᱾ ᱛᱚ ᱪᱮᱫ ᱠᱷᱟᱹᱛᱤᱨ ᱛᱮ ᱩᱱᱤᱭᱟᱜ ᱤᱱᱟᱹᱜ ᱰᱷᱮᱨ ᱥᱚᱢᱯᱚᱛᱛᱤ ᱪᱤᱠᱟᱹᱭᱮᱱ ᱛᱟᱭᱟ, ᱡᱚᱛᱚ ᱱᱟᱜ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱛᱚ ᱥᱩᱫᱷᱩ 25 ᱵᱤᱜᱷᱟᱹ ᱥᱚᱢᱯᱚᱛᱛᱤ ᱫᱚ ᱵᱟᱝ, ᱩᱱᱤ ᱴᱷᱮᱡ ᱥᱚᱱᱟ ᱨᱩᱯᱟᱹ ᱦᱚᱸ ᱢᱚᱴᱟᱢᱩᱴᱤ ᱥᱚᱱᱟ ᱯᱨᱟᱭ 10 ᱵᱷᱩᱨᱤ ᱜᱟᱱ ᱛᱟᱦᱮᱸ ᱠᱟᱱ ᱛᱟᱭᱟ᱾ ᱨᱩᱯᱟᱹ, ᱱᱚᱜᱼᱚᱭ ᱨᱩᱯᱟᱹ ᱨᱮᱭᱟᱜ ᱠᱟᱛᱷᱟ ᱡᱩᱫᱤᱧ ᱢᱮᱱᱟ, ᱨᱩᱯᱟᱹ ᱦᱚᱸ ᱯᱨᱟᱭ 1 ᱠᱮᱡᱤ ᱪᱮᱛᱟᱱ ᱛᱟᱦᱮᱸ ᱠᱟᱱ ᱛᱟᱭᱟ᱾ ᱛᱚ ᱜᱟᱛᱮ ᱠᱚ, ᱱᱚᱣᱟ ᱜᱷᱚᱴᱚᱱ ᱫᱚ ᱦᱩᱭᱩᱜ ᱠᱟᱱᱟ ᱢᱚᱴᱟᱢᱩᱴᱤ ᱛᱮᱦᱮᱧ ᱠᱷᱚᱱᱟᱜ 20 ᱵᱚᱪᱷᱚᱨ ᱞᱟᱦᱟ ᱨᱮᱭᱟᱜ᱾ ᱛᱚ ᱩᱱ ᱡᱚᱠᱷᱟᱡ ᱫᱚ ᱰᱟᱹᱠᱟᱹᱛ ᱠᱚᱠᱚ ᱫᱟᱬᱟᱱ ᱠᱟᱱ ᱛᱟᱦᱮᱱᱟ, ᱰᱟᱹᱠᱟᱹᱛ ᱧᱤᱫᱟᱹ ᱠᱚ ᱦᱤᱡᱩᱜ ᱠᱟᱱ ᱛᱟᱦᱮᱱᱟ, ᱡᱟᱦᱟᱸᱭᱟᱜ ᱥᱚᱢᱯᱚᱛᱛᱤ ᱠᱚ ᱰᱷᱮᱨ ᱛᱟᱦᱮᱱ ᱠᱟᱱ ᱛᱟᱦᱮᱱᱟ, ᱩᱱᱠᱩ ᱠᱚ ᱞᱩᱴ ᱠᱟᱛᱮ ᱠᱚ ᱪᱟᱞᱟᱜ ᱠᱟᱱ ᱛᱟᱦᱮᱱᱟ᱾ ᱛᱚ ᱱᱩᱭ ᱴᱷᱮᱡ ᱩᱱ ᱡᱚᱠᱷᱟᱡ ᱨᱮ ᱢᱚᱴᱟᱢᱩᱴᱤ ᱨᱩᱯᱟᱹ ᱴᱟᱠᱟ, ᱥᱚᱱᱟ ᱴᱟᱠᱟ, ᱯᱨᱟᱭ 10 ᱵᱷᱩᱨᱤ ᱜᱟᱱ ᱥᱚᱱᱟ, ᱥᱚᱱᱟ ᱨᱮᱱᱟᱜ ᱴᱟᱠᱟ, ᱨᱩᱯᱟᱹ ᱨᱮᱭᱟᱜ ᱴᱟᱠᱟ, ᱯᱞᱟᱥ 1 ᱠᱮᱡᱤ ᱜᱟᱱ ᱨᱩᱯᱟᱹ, ᱱᱚᱣᱟ ᱠᱚ ᱛᱟᱦᱮᱸ ᱠᱟᱱ ᱛᱟᱭᱟ᱾ ᱟᱨ ᱯᱟᱭᱥᱟ ᱦᱚᱸ, ᱤᱱᱠᱟᱱ ᱯᱟᱭᱥᱟ ᱦᱚᱸ ᱟᱭᱢᱟ ᱰᱷᱮᱨ ᱛᱟᱦᱮᱸ ᱠᱟᱱ ᱛᱟᱭᱟ᱾ ᱩᱱ ᱡᱚᱠᱷᱟᱡ ᱫᱚ ᱠᱚᱭᱮᱠ ᱦᱟᱡᱟᱨ ᱴᱟᱠᱟ ᱜᱟᱱ ᱛᱟᱦᱮᱸ ᱠᱟᱱ ᱛᱟᱭᱟ᱾ ᱛᱚ ᱰᱟᱹᱠᱟᱹᱛ ᱫᱚᱞ ᱪᱮᱠᱟᱛᱮ ᱵᱟᱝ ᱠᱷᱚᱵᱚᱨ ᱠᱚ ᱵᱟᱰᱟᱭ ᱠᱮᱜᱼᱟ, ᱛᱚ ᱩᱱᱤ ᱴᱷᱮᱡ ᱠᱚ ᱦᱮᱡ ᱮᱱᱟ᱾ ᱦᱮᱡ ᱠᱟᱛᱮ ᱩᱱᱤ ᱠᱚ ᱞᱩᱴ ᱠᱮᱫᱮᱭᱟ᱾ ᱡᱚᱠᱷᱚᱱ ᱱᱟᱦᱟᱜ ᱟᱭᱟᱜ ᱥᱚᱢᱯᱚᱛᱛᱤ ᱨᱮᱱᱟᱜ ᱠᱟᱛᱷᱟ ᱵᱟᱭ ᱞᱟᱹᱭᱮᱫ ᱛᱟᱦᱮᱱᱟ ᱡᱮ ᱛᱤᱱᱟᱹᱜ ᱜᱟᱱ ᱥᱚᱱᱟ ᱨᱩᱯᱟᱹ ᱠᱚ ᱢᱮᱱᱟᱜ ᱛᱟᱭᱟ, ᱚᱠᱟᱨᱮ ᱫᱚᱦᱚ ᱠᱟᱜᱼᱟ, ᱚᱱᱟ ᱠᱚ ᱵᱟᱭ ᱞᱟᱹᱭᱮᱫ ᱛᱟᱦᱮᱱᱟ, ᱩᱱ ᱡᱚᱠᱷᱚᱱ ᱟᱭᱟᱜ ᱛᱤ ᱨᱮᱭᱟᱜ, ᱦᱚᱸᱜᱼᱚᱭ ᱛᱤ ᱨᱮᱭᱟᱜ ᱱᱚᱣᱟ ᱠᱚ ᱠᱟᱹᱴᱩᱵ ᱠᱚ ᱜᱮᱫᱮᱫ ᱛᱟᱭ ᱛᱟᱦᱮᱱᱟ᱾ ᱠᱟᱴᱟ ᱨᱮᱭᱟᱜ ᱠᱟᱹᱴᱩᱵ ᱠᱚ ᱜᱮᱫ ᱠᱮᱫ ᱛᱟᱭᱟ, ᱨᱟᱢᱟ ᱠᱚ ᱯᱟᱹᱦᱤᱞ ᱫᱚᱠᱚ ᱪᱷᱟᱰᱟᱣ ᱠᱮᱫ ᱛᱟᱭᱟ, ᱛᱟᱨᱯᱚᱨᱮ ᱡᱚᱠᱷᱚᱱ ᱛᱟᱦᱚᱸ ᱵᱟᱭ ᱵᱟᱛᱟᱣ ᱞᱮᱱᱟ, ᱠᱟᱹᱴᱩᱵ ᱠᱚᱠᱚ ᱜᱮᱫ ᱠᱮᱫ ᱛᱟᱭᱟ, ᱥᱟᱢᱟᱜ ᱠᱮᱫ ᱛᱟᱭᱟ ᱠᱚ᱾ ᱤᱱᱟᱹ ᱠᱟᱛᱮ ᱩᱱᱤᱭᱟᱜ ᱚᱱᱟ ᱡᱟᱦᱟᱸ ᱥᱚᱱᱟ ᱨᱩᱯᱟᱹ ᱴᱟᱠᱟ ᱯᱚᱭᱥᱟ ᱡᱟ ᱛᱟᱦᱮᱸ ᱠᱟᱱ ᱛᱟᱭ, ᱚᱱᱟ ᱫᱚᱠᱚ ᱦᱟᱛᱟᱣ ᱠᱮᱫᱟ᱾ ᱛᱟᱭᱚᱢ ᱛᱮ ᱟᱡ ᱚᱱᱮ ᱚᱱᱠᱟ ᱨᱩᱣᱟᱹ ᱟᱡᱟᱨ ᱨᱮ ᱯᱟᱲᱟᱣᱱᱟ, ᱴᱮᱱᱥᱮᱱ ᱨᱮ ᱯᱟᱲᱟᱣᱱᱟ᱾ ᱛᱟᱭᱚᱢ ᱛᱮ ᱠᱤᱪᱷᱩ ᱜᱟᱱ ᱡᱚᱢᱤ ᱫᱚᱭ ᱵᱚᱱᱫᱷᱚᱠ ᱠᱮᱜᱼᱟᱭ᱾ ᱵᱚᱱᱫᱷᱚᱠ ᱠᱟᱛᱮ ᱟᱡ ᱱᱤᱡᱮᱨ ᱞᱟᱹᱜᱤᱫ ᱨᱟᱱ ᱱᱟᱭ᱾ ᱥᱚᱸᱜᱮ ᱥᱚᱸᱜᱮ ᱛᱮ ᱟᱡᱤᱡ ᱮᱨᱟ ᱦᱚᱸ, ᱩᱱᱤ ᱦᱚᱸᱭ ᱨᱩᱣᱟᱹᱭᱮᱱᱟᱭ᱾ ᱨᱩᱣᱟᱹ ᱠᱟᱛᱮ ᱩᱱᱤ ᱯᱤᱪᱷᱚᱱ ᱨᱮᱦᱚᱸ ᱚᱱᱮ ᱚᱱᱠᱟ ᱠᱷᱚᱨᱪᱟ᱾ ᱛᱚ ᱡᱮᱦᱮᱛᱩ ᱵᱟᱱᱟ ᱦᱚᱲ ᱜᱮᱠᱤᱱ ᱩᱱ ᱡᱚᱠᱷᱟᱡ ᱫᱚᱠᱤᱱ ᱚᱪᱚᱞ ᱮᱱᱟ, ᱟᱨ ᱠᱚᱲᱟ ᱜᱤᱫᱽᱨᱟᱹ ᱛᱟᱭ ᱢᱤᱫᱴᱟᱝ ᱜᱮ, ᱡᱟᱦᱟᱸᱭ ᱩᱢᱮᱨ ᱩᱱ ᱡᱚᱠᱷᱟᱡ ᱫᱚ ᱦᱟᱸᱜ ᱱᱤᱝᱠᱟ 17-18 ᱵᱚᱪᱷᱚᱨ ᱜᱟᱱ ᱦᱩᱭ ᱞᱮᱱ ᱛᱟᱭᱟ᱾ ᱛᱚ ᱪᱮᱫ ᱪᱤᱠᱟ ᱠᱮᱫᱟ, ᱚᱱᱟ ᱡᱚᱢᱤ ᱠᱚ ᱠᱤᱪᱷᱩᱭ ᱵᱟᱹᱭᱥᱟᱹᱣ ᱞᱮᱫᱟᱭ᱾ ᱛᱚ ᱚᱱᱟᱛᱮ ᱩᱱᱠᱤᱱ ᱠᱤᱱ ᱨᱟᱱᱚᱜ ᱠᱟᱱ ᱛᱟᱦᱮᱱᱟ, ᱥᱚᱝᱥᱟᱨ ᱦᱚᱸ ᱪᱟᱞᱟᱜ ᱠᱟᱱ ᱛᱟᱦᱮᱱᱟ᱾ ᱛᱚ ᱩᱱᱠᱤᱱ ᱢᱚᱴᱟᱢᱩᱴᱤ ᱠᱤᱱ ᱢᱚᱡᱽ ᱮᱱᱟ᱾ ᱢᱚᱡᱽ ᱵᱟᱲᱟ ᱠᱟᱛᱮ ᱟᱪᱠᱟ ᱛᱮ ᱩᱱᱤ ᱮᱨᱟ ᱛᱟᱭ, ᱢᱟᱱᱮ ᱜᱚᱜᱚ ᱡᱚᱱᱟ, ᱩᱱᱤ ᱦᱚᱸ ᱪᱤᱠᱟᱹᱛᱮ ᱵᱟᱝ ᱵᱚᱸᱜᱟ ᱛᱟᱞᱟᱭᱮᱱᱟᱭ᱾ ᱢᱟᱱᱮ ᱟᱪᱠᱟ ᱛᱮᱜᱮ ᱟᱨᱠᱤ, ᱢᱚᱴᱟᱢᱩᱴᱤ ᱥᱩᱥᱛᱷᱚ ᱥᱚᱵᱚᱞ ᱦᱚᱲ, ᱵᱚᱭᱮᱥ ᱦᱚᱸ ᱟᱹᱰᱤ ᱰᱷᱮᱨ ᱵᱟᱹᱱᱩᱜ ᱛᱟᱭᱟ᱾ ᱛᱚ ᱵᱚᱸᱜᱟ ᱛᱟᱞᱟᱭᱮᱱᱟᱭ᱾ ᱵᱚᱸᱜᱟ ᱛᱟᱞᱟᱭᱮᱱ ᱠᱷᱟᱡ ᱚᱲᱟᱜ ᱨᱮᱱ ᱦᱚᱲᱟᱜ ᱟᱹᱰᱤ ᱜᱟᱱ ᱴᱮᱱᱥᱮᱱ, ᱢᱟᱱᱮ ᱠᱚᱲᱟ ᱛᱟᱭ ᱢᱤᱫᱴᱟᱝ ᱜᱮ, ᱟᱡ ᱩᱱ ᱡᱚᱠᱷᱟᱡ ᱫᱚ ᱤᱱᱟᱹᱜ ᱩᱱᱤᱭᱟᱜ ᱦᱚᱸ ᱵᱚᱭᱮᱥ ᱵᱟᱝ ᱦᱩᱭ ᱠᱟᱱ ᱛᱟᱦᱮᱱᱚᱜ ᱛᱟᱭᱟ᱾ ᱛᱚ ᱠᱚᱲᱟ ᱫᱚ ᱚᱞᱚᱜ ᱯᱟᱲᱦᱟᱣ ᱪᱮᱫ ᱮ ᱠᱟᱱ ᱛᱟᱦᱮᱱᱟ᱾ ᱛᱚ ᱠᱚᱲᱟ ᱢᱚᱫᱽᱫᱷᱮ ᱨᱮ ᱠᱤᱪᱷᱩ ᱪᱮᱧᱡᱤᱝ ᱮ ᱧᱮᱞ ᱮᱫᱟ ᱠᱤᱪᱷᱩ ᱫᱤᱱ ᱠᱷᱚᱱ, ᱡᱮ ᱩᱱᱤ ᱵᱟᱭ ᱵᱩᱡᱷᱟᱹᱣ ᱫᱟᱲᱮᱭᱟᱜ ᱠᱟᱱᱟ᱾ ᱛᱟᱨᱯᱚᱨᱮ ᱠᱤᱪᱷᱩ ᱫᱤᱱ ᱯᱚᱨ ᱵᱟᱰᱟᱭ ᱧᱟᱢ ᱠᱮᱜᱼᱟᱭ ᱡᱮ ᱟᱡ ᱠᱚᱲᱟ ᱫᱚ ᱢᱤᱫᱴᱟᱝ ᱠᱩᱲᱤᱭᱟᱜ ᱫᱩᱞᱟᱹᱲ ᱨᱮ ᱯᱟᱲᱟᱣ ᱟᱠᱟᱱᱟ᱾ ᱛᱚ ᱚᱱᱟ ᱯᱷᱳᱨ ᱞᱟᱭᱤᱱ ᱡᱚᱢᱤ ᱯᱮ ᱟᱸᱡᱚᱢ ᱟᱠᱟᱫ ᱜᱮᱭᱟ, ᱯᱷᱳᱨ ᱞᱟᱭᱤᱱ ᱰᱟᱦᱟᱨ ᱛᱮᱭᱟᱨ ᱠᱟᱱ᱾ ᱛᱚ ᱩᱱᱠᱩᱣᱟᱜ ᱡᱚᱢᱤ ᱦᱟᱸᱜ ᱠᱤᱪᱷᱩ ᱜᱟᱱ ᱯᱷᱳᱨ ᱞᱟᱭᱤᱱ ᱨᱮ ᱯᱟᱲᱟᱣᱱᱟ᱾ 25 ᱵᱤᱜᱷᱟᱹ ᱨᱮ 5 ᱵᱤᱜᱷᱟᱹ ᱜᱟᱱ ᱵᱚᱱᱫᱷᱚᱠ ᱛᱟᱦᱮᱸ ᱠᱟᱱ ᱛᱟᱭᱟ, 20 ᱵᱤᱜᱷᱟᱹ ᱜᱟᱱ ᱡᱚᱢᱤ ᱢᱚᱫᱽᱫᱷᱮ ᱨᱮ 5 ᱵᱤᱜᱷᱟᱹ ᱜᱟᱱ ᱫᱚ ᱯᱷᱳᱨ ᱞᱟᱭᱤᱱ ᱨᱮ ᱯᱟᱲᱟᱣᱱᱟ᱾ ᱯᱷᱳᱨ ᱞᱟᱭᱤᱱ ᱨᱮ 17 ᱞᱟᱠᱷ ᱴᱟᱠᱟ ᱠᱟᱛᱮ ᱧᱟᱢ ᱟᱠᱟᱫᱟ᱾ 17 ᱞᱟᱠᱷ ᱴᱟᱠᱟ, ᱚᱱᱟ ᱨᱩᱯᱟᱹᱦᱟᱨ ᱡᱟᱦᱟᱸᱧ ᱢᱮᱱ ᱮᱫᱟ ᱥᱮ, ᱨᱩᱯᱟᱹᱦᱟᱨ ᱫᱚ ᱚᱱᱟ ᱮᱠᱫᱚᱢ ᱨᱩᱯᱟᱹᱦᱟᱨ ᱫᱚ ᱯᱷᱳᱨ ᱞᱟᱭᱤᱱ ᱫᱷᱟᱨᱮ ᱨᱮᱜᱮ ᱢᱮᱱᱟᱜ ᱟᱠᱟᱫᱟ᱾ ᱛᱚ 5 ᱵᱤᱜᱷᱟᱹ ᱜᱟᱱ ᱡᱚᱠᱷᱚᱱ ᱯᱷᱳᱨ ᱞᱟᱭᱤᱱ ᱨᱮ ᱯᱟᱲᱟᱣᱱᱟ, 17 ᱞᱟᱠᱷ ᱴᱟᱠᱟ ᱠᱟᱛᱮ ᱴᱟᱠᱟᱭ ᱧᱟᱢ ᱠᱮᱫᱟ᱾ ᱛᱚ 5 ᱤᱱᱴᱩ 17 ᱞᱟᱠᱷ ᱴᱟᱠᱟ, ᱡᱟᱦᱟᱸ ᱴᱟᱠᱟ ᱦᱩᱭᱱᱟ, ᱚᱱᱟ ᱠᱤᱱᱛᱩ ᱦᱮᱡ ᱤᱫᱤᱭᱟ᱾ ᱚᱱᱟ ᱴᱟᱠᱟ ᱛᱮ ᱠᱤᱱᱛᱩ ᱚᱲᱟᱜ ᱮ ᱛᱮᱭᱟᱨ ᱠᱮᱫᱟ, ᱫᱚᱦᱚ ᱠᱮᱫᱟᱭ ᱵᱮᱝᱠ ᱨᱮ᱾ ᱩᱱᱤ ᱨᱮᱱ ᱠᱚᱲᱟ ᱚᱱᱟ ᱪᱮᱧᱡᱤᱝ ᱡᱮ ᱧᱮᱞᱮᱫ ᱛᱟᱭ ᱛᱟᱦᱮᱱᱚᱜ, ᱡᱮ ᱢᱤᱫᱴᱟᱝ ᱠᱩᱲᱤᱭᱟᱜ ᱫᱩᱞᱟᱹᱲ ᱨᱮ ᱯᱟᱲᱟᱣ ᱟᱠᱟᱱᱟ, ᱛᱚ ᱩᱱᱤ ᱠᱩᱲᱤ ᱫᱚ ᱛᱚᱠᱷᱚᱱ ᱮᱴᱟᱜ ᱠᱚᱲᱟ ᱥᱟᱞᱟᱜ ᱮ ᱧᱤᱨ ᱮᱱᱟᱭ, ᱫᱟᱹᱲ ᱠᱮᱫᱟᱭ᱾ ᱩᱱᱤ ᱠᱚᱲᱟ ᱦᱚᱸ, ᱠᱩᱲᱤ ᱦᱚᱸ, ᱢᱟᱱᱮ ᱠᱚᱲᱟᱭ ᱫᱷᱳᱠᱟᱭ ᱮᱢᱟ ᱫᱮᱭᱟ᱾ ᱚᱱᱟ ᱴᱮᱱᱥᱮᱱ ᱛᱮ ᱩᱱᱤ ᱫᱚ ᱪᱮᱫ ᱮ ᱪᱤᱠᱟ ᱠᱮᱫᱟ? ᱜᱷᱟᱥ, ᱚᱱᱮ ᱜᱚᱡ ᱨᱮᱱᱟᱜ ᱵᱤᱥ ᱡᱟᱦᱟᱸ ᱛᱟᱦᱮᱱᱟ, ᱚᱱᱟ ᱵᱤᱥ ᱮ ᱧᱩ ᱠᱮᱫᱟ᱾ ᱧᱩ ᱠᱮᱫ ᱠᱷᱟᱡ ᱢᱟᱱᱮ ᱡᱮ ᱧᱩ ᱠᱟᱜᱼᱟ ᱥᱮ ᱱᱤᱝᱠᱟ ᱱᱤᱝᱠᱟᱛᱮ ᱪᱟᱞᱟᱣᱱᱟ ᱯᱟᱠᱚᱥᱛᱷᱚᱞᱤ ᱫᱷᱟᱹᱵᱤᱡ, ᱯᱩᱨᱟᱹᱴᱟ ᱮᱠᱫᱚᱢ ᱞᱚ ᱩᱛᱟᱹᱨᱮᱱ ᱛᱟᱭᱟ, ᱞᱚ᱾ ᱥᱚᱸᱜᱮ ᱥᱚᱸᱜᱮ ᱦᱚᱥᱯᱤᱴᱟᱞ ᱠᱚ ᱤᱫᱤ ᱠᱮᱫᱮᱭᱟ, ᱦᱚᱥᱯᱤᱴᱟᱞ ᱠᱚ ᱤᱫᱤ ᱠᱮᱫᱮ ᱠᱷᱟᱡ ᱥᱤᱞᱤᱜᱩᱲᱤ, ᱥᱤᱞᱤᱜᱩᱲᱤ ᱠᱷᱚᱡ ᱠᱳᱞᱠᱟᱛᱟ, ᱠᱳᱞᱠᱟᱛᱟ ᱠᱷᱚᱡ ᱵᱮᱝᱜᱟᱞᱳᱨ᱾ ᱩᱱᱤ ᱪᱤᱠᱤᱛᱥᱟ ᱯᱤᱪᱷᱚᱱ ᱨᱮ ᱢᱚᱴᱟᱢᱩᱴᱤ 50 ᱞᱟᱠᱷ ᱴᱟᱠᱟ ᱜᱟᱱᱮ ᱠᱷᱚᱨᱚᱪ ᱠᱮᱫᱟ᱾ ᱟᱡᱨᱮᱱ ᱢᱤᱫᱴᱟᱝ ᱜᱮ ᱠᱚᱲᱟ, ᱩᱱᱤ ᱜᱮ ᱢᱮᱱ ᱥᱚᱢᱯᱚᱛᱛᱤ ᱠᱟᱱ ᱛᱟᱭᱟ᱾ ᱡᱩᱢᱤ ᱴᱟᱠᱟ ᱯᱚᱭᱥᱟ ᱚᱱᱟ ᱫᱚ ᱵᱟᱭ ᱪᱤᱱᱛᱟᱹᱣᱫᱟ, ᱟᱡ ᱥᱚᱢᱯᱚᱛᱛᱤ ᱢᱟ ᱩᱱᱤ ᱠᱟᱱ ᱛᱟᱭ ᱜᱮ᱾ ᱢᱤᱫᱴᱟᱝ ᱜᱮ ᱠᱚᱲᱟ, ᱪᱤᱠᱟᱹᱛᱤᱧ ᱵᱟᱧᱪᱟᱣᱮ, ᱚᱱᱟ ᱨᱮᱱᱟᱜ ᱴᱮᱱᱥᱮᱱ᱾ ᱤᱱᱟᱹᱜ ᱰᱷᱮᱨ ᱴᱟᱠᱟ ᱪᱟᱞᱟᱣᱮᱱ ᱛᱟᱭᱟ, ᱵᱟᱭ ᱵᱟᱧᱪᱟᱣ ᱫᱟᱲᱮᱭᱟᱫᱮᱭᱟ, ᱩᱱᱤ ᱦᱚᱸᱭ ᱵᱚᱸᱜᱟ ᱛᱟᱞᱟᱭᱮᱱᱟ᱾ ᱛᱚ ᱵᱚᱸᱜᱟ ᱛᱟᱞᱟ ᱞᱟᱦᱟᱨᱮ ᱚᱱᱮ 50 ᱞᱟᱠᱷ ᱴᱟᱠᱟ ᱜᱟᱱ ᱢᱟᱭ ᱠᱷᱚᱨᱪᱟᱣ ᱟᱠᱟᱫ, ᱡᱩᱢᱤ ᱠᱚᱦᱚᱸ ᱚᱲᱟᱜ ᱫᱩᱣᱟᱹᱨ ᱨᱮ ᱠᱷᱚᱨᱪᱟᱣ ᱟᱠᱟᱫ ᱯᱷᱟᱥᱴ ᱢᱟ 20-25 ᱞᱟᱠᱷ ᱴᱟᱠᱟ ᱜᱟᱱ᱾ ᱛᱟᱨᱯᱚᱨᱮ 50 ᱞᱟᱠᱷ ᱴᱟᱠᱟ ᱜᱟᱱ ᱠᱷᱚᱨᱪᱟ ᱟᱠᱟᱫ, ᱚᱱᱮ ᱡᱩᱢᱤ ᱠᱚ ᱡᱟᱦᱟᱸ ᱛᱟᱦᱮᱸ ᱠᱟᱱ ᱛᱟᱭ, ᱚᱱᱟ ᱠᱚ ᱡᱩᱢᱤ ᱦᱚᱸᱭ ᱵᱟᱹᱭᱥᱟᱹᱣ ᱪᱟᱵᱟ ᱠᱮᱜᱼᱟᱭ᱾ ᱵᱟᱹᱭᱥᱟᱹᱣ ᱠᱟᱛᱮᱫ ᱨᱮ ᱚᱱᱟ ᱱᱤᱛᱚᱝ ᱚᱱᱟ ᱡᱩᱢᱤ ᱩᱱᱤ ᱵᱟᱭ ᱪᱷᱟᱰᱟᱣ ᱫᱟᱲᱮᱭᱟᱜ ᱠᱟᱱᱟ᱾ ᱯᱩᱨᱟᱹ ᱡᱩᱢᱤ, ᱮᱠ ᱮᱠᱴᱤ ᱡᱩᱢᱤ ᱯᱤᱪᱷᱚᱱ ᱨᱮ 50,000, 1 ᱞᱟᱠᱷ, 1.5 ᱞᱟᱠᱷ, 2 ᱞᱟᱠᱷ ᱴᱟᱠᱟ ᱛᱮ ᱦᱟᱛᱟᱣ ᱠᱟᱜᱼᱟ᱾ ᱟᱨ ᱟᱡᱤᱡ ᱮᱨᱟ ᱡᱚᱠᱷᱚᱱ ᱦᱟᱸᱜ ᱵᱚᱸᱜᱟ ᱛᱟᱞᱟᱭᱮᱱ, ᱤᱱᱟᱹ ᱞᱟᱦᱟ ᱨᱮ ᱦᱟᱸᱜ ᱡᱚᱠᱷᱚᱱ ᱟᱡ ᱵᱟᱱᱟ ᱦᱚᱲ ᱠᱤᱱ ᱨᱩᱣᱟᱹᱜ ᱠᱟᱱ ᱛᱟᱦᱮᱱᱟ, ᱩᱱ ᱡᱚᱠᱷᱚᱱ ᱦᱟᱸᱜ ᱡᱩᱢᱤ ᱠᱚᱠᱤᱱ ᱵᱟᱹᱭᱥᱟᱹᱣ ᱞᱮᱜᱼᱟ᱾ ᱢᱟᱱᱮ ᱠᱟᱨᱡᱟ ᱫᱚ ᱰᱚᱵᱚᱞ ᱩᱛᱟᱹᱨ ᱠᱟᱱᱟ᱾ ᱟᱨ ᱟᱹᱰᱤ ᱰᱷᱮᱨ ᱠᱟᱛᱮ ᱮᱠ ᱮᱠᱴᱤ ᱡᱩᱢᱤ ᱪᱮᱛᱟᱱ ᱨᱮ᱾ ᱛᱚ ᱪᱮᱫ ᱮ ᱪᱤᱠᱟᱹᱭᱟ? ᱡᱩᱢᱤ ᱢᱟ ᱵᱟᱭ ᱪᱷᱟᱰᱟᱣ ᱫᱟᱲᱮᱭᱟᱜ ᱠᱟᱱ, ᱮᱠᱞᱟᱭ ᱢᱟ ᱦᱚᱲ ᱜᱮ᱾ ᱱᱤᱛᱚᱝ ᱟᱡᱟᱜ ᱱᱤᱡᱮᱨᱟᱜ ᱞᱟᱡ ᱟᱹᱥᱩᱞ ᱞᱟᱹᱜᱤᱫ, ᱡᱤᱣᱤ ᱠᱷᱟᱸᱰᱟᱣ ᱞᱟᱹᱜᱤᱫ ᱱᱚᱜᱼᱚ ᱱᱚᱝᱠᱟᱱᱟᱜ ᱮ ᱠᱟᱹᱢᱤ ᱠᱟᱱᱟ᱾ ᱛᱚ ᱥᱟᱹᱨᱤᱜᱮ ᱱᱚᱣᱟ ᱵᱷᱤᱰᱤᱭᱳ ᱡᱩᱫᱤ ᱢᱩᱪᱟᱹᱫ ᱫᱷᱟᱹᱵᱤᱡ ᱯᱮ ᱵᱩᱡᱽ ᱫᱟᱲᱮᱭᱟᱜ, ᱧᱮᱞ ᱞᱮᱠᱷᱟᱡ ᱟᱨᱠᱤ, ᱟᱯᱮ ᱯᱩᱨᱟᱹ ᱥᱴᱳᱨᱤ ᱯᱮ ᱵᱩᱡᱷᱟᱹᱣ ᱫᱟᱲᱮᱭᱟᱫᱟ ᱡᱮ ᱪᱮᱫ ᱦᱩᱭ ᱠᱟᱱᱟ᱾ ᱢᱟᱱᱮ ᱢᱤᱫᱴᱟᱝ ᱦᱤᱨᱳ ᱠᱷᱚᱱᱟᱜ ᱡᱤᱨᱳ ᱵᱮᱱᱟᱜ ᱛᱮ ᱴᱟᱭᱤᱢ ᱵᱟᱝ ᱞᱟᱜᱟᱜᱼᱟ, ᱟᱨ ᱡᱮᱢᱚᱱ ᱡᱤᱨᱳ ᱠᱷᱚᱱᱟᱜ ᱦᱤᱨᱳ ᱵᱮᱱᱟᱜ ᱛᱮᱦᱚᱸ ᱴᱟᱭᱤᱢ ᱵᱟᱝ ᱞᱟᱜᱟᱜᱼᱟ᱾ ᱛᱚ ᱢᱤᱫᱴᱟᱝ ᱢᱚᱡᱽ ᱥᱩᱥᱛᱷᱚ ᱥᱚᱵᱚᱞ ᱦᱚᱲ, ᱡᱟᱦᱟᱸᱭ ᱥᱚᱢᱯᱚᱛᱛᱤ ᱛᱮ ᱤᱱᱟᱹᱜ ᱠᱤᱥᱟᱹᱬᱮ ᱛᱟᱦᱮᱸ ᱠᱟᱱᱟ, ᱤᱱᱟᱹᱜ ᱢᱟᱱ ᱜᱚᱱᱱᱚ ᱦᱚᱲᱮ ᱛᱟᱦᱮᱸ ᱠᱟᱱᱟ ᱟᱛᱳ ᱴᱚᱞᱟ ᱨᱮ, ᱠᱤᱱᱛᱩ ᱛᱤᱦᱤᱧ ᱩᱱᱤ ᱱᱤᱝᱠᱟ ᱠᱟᱛᱮ ᱡᱤᱣᱤ ᱠᱷᱟᱸᱰᱟᱣᱮᱫ ᱛᱟᱭᱟ᱾ ᱛᱚ ᱥᱟᱹᱨᱤᱜᱮ ᱟᱹᱰᱤ ᱫᱩᱠ ᱜᱮ ᱦᱩᱭ ᱠᱟᱱᱟ᱾ ᱟᱹᱰᱤ ᱩᱱᱠᱩ ᱰᱟᱹᱠᱟᱹᱛ ᱫᱚᱞ ᱜᱮ ᱦᱮᱡ ᱠᱟᱛᱮ ᱩᱱᱤᱭᱟᱜ ᱡᱤᱣᱤ ᱨᱮᱫᱚ ᱢᱟᱱᱮ ᱯᱷᱟᱥᱴ ᱫᱩᱠ ᱫᱚᱠᱚ ᱠᱷᱟᱸᱡᱚᱲ ᱵᱚᱞᱚ ᱠᱮᱫᱟ᱾ ᱛᱚ ᱦᱚᱸᱜᱼᱚ ᱱᱚᱝᱠᱟᱱ ᱢᱤᱫᱴᱮᱱ ᱥᱴᱳᱨᱤ, ᱥᱟᱹᱨᱤᱜᱮ ᱟᱹᱰᱤ ᱫᱩᱠ ᱨᱮᱱᱟᱜ ᱥᱴᱳᱨᱤ ᱜᱤᱧ ᱞᱟᱹᱭ ᱥᱚᱫᱚᱨᱟᱫ ᱵᱚᱱᱟ᱾ ᱟᱨ ᱟᱯᱮᱭᱟᱜ ᱰᱤᱢᱟᱱᱰ ᱛᱟᱦᱮᱸ ᱠᱟᱱ ᱠᱷᱟᱹᱛᱤᱨ ᱛᱮᱜᱮ ᱦᱟᱸᱜ ᱱᱚᱣᱟ ᱵᱷᱤᱰᱤᱭᱳ ᱫᱚᱧ ᱵᱮᱱᱟᱣ ᱠᱟᱜᱼᱟ᱾ ᱛᱚ ᱡᱟᱭᱦᱳᱠ, ᱱᱚᱣᱟ ᱵᱷᱤᱰᱤᱭᱳ ᱠᱩᱥᱤᱭᱟᱜ ᱠᱟᱱᱟ ᱯᱮ ᱥᱮ ᱵᱟᱯᱮ ᱠᱩᱥᱤᱭᱟᱜ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱛᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱱᱟ᱾ ᱡᱚᱛᱚ ᱦᱚᱲ ᱜᱮ ᱢᱚᱡᱽ ᱛᱮ ᱱᱟᱯᱟᱭ ᱛᱮᱵᱚᱱ ᱛᱟᱦᱮᱱ ᱢᱟ, ᱱᱚᱣᱟ ᱜᱤᱧ ᱟᱥ ᱤᱧ ᱫᱚᱦᱚᱭᱮᱫ ᱠᱟᱱᱟ᱾ ᱧᱟᱯᱟᱢ ᱠᱟᱱᱟ ᱵᱚᱱ ᱱᱮᱠᱥᱴ ᱵᱷᱤᱰᱤᱭᱳ ᱨᱮ᱾ ᱤᱱᱟᱹ ᱫᱷᱟᱹᱵᱤᱡ ᱫᱚ ᱚᱱᱮᱧ ᱢᱮᱱ ᱠᱮᱫ, ᱡᱚᱛᱚ ᱦᱚᱲ ᱜᱮ ᱵᱮᱥᱛᱮ ᱱᱟᱯᱟᱭ ᱛᱮᱵᱚᱱ ᱛᱟᱦᱮᱱ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾